ᱥᱟᱱᱟᱢ ᱠᱚ ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱩᱭ ᱫᱚ ᱢᱤᱫᱴᱟᱝ ᱜᱤᱫᱽᱨᱟᱹ ᱠᱩᱢᱵᱽᱲᱩ ᱠᱟᱱᱟᱭ᱾ ᱱᱩᱭᱟᱜ ᱠᱟᱹᱢᱤ ᱫᱚ ᱦᱩᱭᱩᱜ ᱠᱟᱱᱟ ᱫᱚᱠᱟᱱ ᱠᱚᱨᱮ ᱠᱷᱚᱡ ᱵᱤᱥᱠᱩᱴ ᱤᱫᱤ ᱠᱟᱛᱮ ᱜᱤᱫᱽᱨᱟᱹ ᱠᱚᱭ ᱮᱢᱟ ᱠᱚᱣᱟ᱾ ᱱᱚᱜᱼᱚᱭ ᱯᱮ ᱧᱮᱞ ᱫᱟᱲᱮᱭᱟᱭ ᱠᱟᱱᱟ, ᱱᱤᱛᱚᱜ ᱫᱚ ᱢᱤᱫᱴᱟᱝ ᱫᱚᱠᱟᱱ ᱠᱷᱚᱡ ᱞᱟᱹᱰᱩᱭ ᱠᱤᱨᱤᱧᱮᱜᱼᱟᱭ, ᱵᱤᱥᱠᱩᱴᱮ ᱠᱤᱨᱤᱧᱮᱜᱼᱟᱭ᱾ ᱵᱤᱥᱠᱩᱴ ᱠᱤᱨᱤᱧ ᱯᱚᱨᱮ ᱱᱩᱭ ᱫᱚ ᱴᱚᱞᱟ ᱴᱚᱞᱟᱭ ᱥᱮᱱᱚᱜ ᱠᱟᱱᱟᱭ᱾ ᱴᱚᱞᱟ ᱯᱟᱲᱟ ᱥᱮᱱ ᱠᱟᱛᱮ ᱜᱤᱫᱽᱨᱟᱹ ᱡᱟᱦᱟᱸ ᱨᱮ ᱧᱮᱞᱮᱫ ᱠᱚᱣᱟᱭ ᱠᱷᱮᱲᱚ ᱠᱟᱱᱟ ᱠᱚ, ᱩᱱᱠᱩᱭ ᱦᱚᱦᱚᱣᱟᱠᱚ ᱠᱟᱱᱟᱭ ᱩᱠᱩ ᱩᱠᱩᱛᱮ᱾ ᱦᱚᱦᱚ ᱛᱟᱭᱚᱢ ᱩᱱᱠᱩ ᱜᱤᱫᱽᱨᱟᱹ, ᱵᱚᱠᱟ ᱜᱤᱫᱽᱨᱟᱹ ᱪᱮᱫ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱱᱩᱭᱟᱜ ᱠᱟᱛᱷᱟ ᱨᱮ ᱯᱟᱲᱟᱣ ᱠᱟᱛᱮ ᱠᱚ ᱯᱟᱸᱡᱟᱭ ᱠᱟᱱᱟ᱾ ᱱᱩᱭᱮ ᱢᱮᱛᱟ ᱠᱚ ᱠᱟᱱᱟᱭ, "ᱞᱟᱹᱰᱩᱧ ᱮᱢᱟ ᱯᱮᱭᱟ, ᱦᱤᱡᱩᱜ ᱯᱮ ᱱᱤᱪᱚᱞ ᱡᱟᱭᱜᱟ ᱥᱮᱱ᱾" ᱛᱟᱯᱚᱨᱮ ᱱᱤᱪᱚᱞ ᱡᱟᱭᱜᱟ ᱥᱮᱱᱮ ᱤᱫᱤᱭᱮᱫ ᱠᱚᱣᱟᱭ, ᱚᱸᱰᱮ ᱞᱟᱹᱰᱩᱭ ᱦᱟᱹᱴᱤᱧ ᱟᱠᱚ ᱠᱟᱱᱟᱭ᱾ ᱞᱟᱹᱰᱩ ᱡᱚᱢ ᱛᱟᱭᱚᱢ ᱟᱨᱦᱚᱸᱭ ᱢᱮᱛᱟ ᱠᱚ ᱠᱟᱱᱟᱭ, "ᱟᱨᱦᱚᱸᱧ ᱮᱢᱟ ᱯᱮᱭᱟ, ᱪᱚᱞᱚ ᱢᱟᱲᱟᱝ ᱥᱮᱱ ᱵᱚᱱ ᱥᱮᱱᱚᱜᱼᱟ᱾" ᱢᱟᱲᱟᱝ ᱥᱮᱫ ᱥᱮᱱ ᱯᱚᱨᱮ ᱢᱤᱫᱴᱟᱝ ᱜᱤᱫᱽᱨᱟᱹ ᱫᱚᱭ ᱰᱟᱣᱩᱴ ᱮ ᱵᱩᱡᱷᱟᱹᱣ ᱠᱮᱫ ᱛᱮ ᱨᱩᱣᱟᱹᱲ ᱮᱱᱟᱭ᱾ ᱟᱨ ᱵᱟᱨᱭᱟ ᱜᱤᱫᱽᱨᱟᱹ ᱫᱚ ᱵᱟᱝᱠᱤᱱ ᱵᱩᱡᱷᱟᱹᱣ ᱴᱷᱤᱠᱟᱹ ᱞᱮᱫᱼᱟ᱾ ᱟᱨᱦᱚᱸᱭ ᱮᱢᱟᱜ ᱠᱤᱱᱟᱭ, ᱟᱨᱦᱚᱸ ᱞᱳᱵᱷ ᱦᱚᱸᱭ ᱫᱮᱠᱷᱟᱣᱟᱜ ᱠᱤᱱᱟᱭ, ᱟᱨᱦᱚᱸ ᱢᱟᱲᱟᱝ ᱥᱮᱱᱮ ᱦᱚᱦᱚᱣᱟᱜ ᱠᱤᱱᱟᱭ᱾ ᱠᱤᱪᱷᱤ ᱥᱚᱢᱚᱭ ᱪᱟᱞᱟᱣ ᱛᱟᱭᱚᱢ ᱟᱨ ᱢᱤᱫᱴᱟᱝ ᱜᱤᱫᱽᱨᱟᱹ ᱦᱚᱸ ᱰᱟᱣᱩᱴ ᱮ ᱵᱩᱡᱷᱟᱹᱣ ᱠᱮᱫᱼᱟᱭ, ᱥᱟᱺᱜᱤᱧ ᱤᱫᱤᱭᱮᱱ ᱠᱷᱟᱱ ᱩᱱᱤ ᱦᱚᱸᱭ ᱨᱩᱣᱟᱹᱲ ᱮᱱᱟᱭ᱾ ᱤᱱᱟᱹ ᱛᱟᱭᱚᱢ ᱢᱩᱪᱟᱹᱫ ᱨᱮ ᱢᱤᱫᱴᱟᱝ ᱜᱤᱫᱽᱨᱟᱹᱭ ᱥᱟᱨᱮᱡ ᱮᱱᱟᱭ, ᱩᱱᱤ ᱟᱨᱦᱚᱸ ᱢᱟᱲᱟᱝ ᱥᱮᱱᱮ ᱦᱚᱦᱚ ᱟᱫᱮᱭᱟᱭ ᱱᱤᱪᱚᱞ ᱡᱟᱭᱜᱟ ᱥᱮᱱ᱾ ᱤᱱᱟᱹ ᱛᱟᱭᱚᱢ ᱪᱮᱫ ᱦᱩᱭᱱᱟ, ᱚᱱᱟ ᱫᱚ ᱟᱯᱮ ᱠᱚᱜᱮ ᱢᱮᱫ ᱛᱮ ᱧᱮᱞ ᱞᱮᱠᱷᱟᱱ ᱯᱮ ᱵᱟᱲᱟᱭ ᱫᱟᱲᱮᱭᱟᱜᱼᱟ᱾ ᱚᱠᱚᱭ ᱠᱚ ᱚᱠᱟ ᱠᱚᱨᱮ ᱢᱮᱱᱟᱜ ᱯᱮᱭᱟ? ᱦᱤᱡᱩᱜ ᱯᱮ, ᱩᱱᱤ ᱢᱟ ᱜᱤᱫᱽᱨᱟᱹ ᱢᱟ ᱤᱫᱤ ᱠᱮᱫᱮ ᱫᱚ ᱡᱟᱞ ᱪᱟᱴᱟ ᱠᱩᱢᱵᱽᱲᱩ ᱢᱟ᱾ ᱮᱱᱟ ᱞᱚᱜᱚᱱ ᱦᱤᱡᱩᱜ ᱯᱮ, ᱚᱠᱟ ᱠᱚᱨᱮ ᱢᱮᱱᱟᱜ ᱯᱮᱭᱟ ᱚᱠᱚᱭ ᱠᱚ? ᱮᱱᱟ, ᱮᱱᱟ, ᱫᱮᱞᱟ, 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 ᱞᱚᱜᱚᱱ, ᱞᱚᱜᱚᱱ, ᱩᱱᱤ ᱡᱚᱞᱫᱤ᱾ ᱚᱠᱚᱭ, ᱱᱩᱭ, ᱱᱩᱭ, ᱱᱩᱭ? ᱦᱳᱭ, ᱦᱳᱭ, ᱩᱱᱤ ᱜᱮ᱾ ᱫᱟᱞᱮ ᱵᱤᱱ, ᱫᱟᱞᱮ ᱵᱤᱱ, ᱫᱟᱞᱮ ᱵᱤᱱ, ᱜᱤᱫᱽᱨᱟᱹ ᱢᱮᱱᱟᱭᱟ, ᱜᱤᱫᱽᱨᱟᱹ ᱞᱚᱜᱚᱱ, ᱞᱚᱜᱚᱱ᱾ ᱦᱮ, ᱭᱟ, ᱱᱮᱛᱮ ᱱᱩᱭ ᱜᱤᱫᱽᱨᱟᱹ ᱢᱟ ᱠᱩᱢᱵᱽᱲᱩ ᱠᱮᱫᱮᱭᱟ᱾ ᱟᱫᱚ? ᱭᱟ, ᱵᱟᱹᱵᱩ, ᱟᱢ ᱱᱚᱣᱟ ᱵᱩᱨᱟᱹᱭ ᱨᱮᱫᱚ ᱪᱮᱫ ᱞᱮᱠᱟᱨᱮᱢ ᱥᱟᱢᱵᱟᱣ ᱮᱱᱟ? ᱩᱱᱤ ᱵᱤᱥᱠᱩᱴᱮ ᱮᱢᱟᱜ ᱫᱤᱧᱟ, ᱟᱫᱚ ᱥᱟᱢᱵᱟᱣ ᱠᱟᱹᱫᱤᱧᱟ᱾ ᱤ ᱵᱟᱯ ᱨᱮ, ᱵᱤᱥᱠᱩᱴ ᱮᱢ ᱠᱟᱛᱮ ᱠᱩᱢᱵᱽᱲᱩᱭᱮᱫ ᱢᱮ ᱛᱟᱦᱮᱱᱮ? ᱦᱳᱭ᱾ ᱦᱤᱞᱤ, ᱟᱢ ᱫᱚ ᱱᱩᱭ ᱫᱚ ᱪᱮᱫ ᱞᱮᱠᱟᱛᱮᱢ ᱧᱮᱞᱟᱢ ᱠᱮᱫᱮᱭᱟ? ᱪᱤᱠᱟᱹᱛᱤᱧ ᱧᱮᱞ ᱧᱟᱢ ᱠᱮᱫᱮᱭᱟ? ᱦᱳᱭ᱾ ᱤᱧ ᱫᱚ ᱥᱟᱦᱟᱱ ᱦᱟᱞᱟᱝ ᱤᱧ ᱦᱮᱡ ᱞᱮᱱᱟ᱾ ᱥᱟᱦᱟᱱ ᱦᱟᱞᱟᱝ ᱮᱢ ᱦᱮᱡ ᱞᱮᱱᱟ ᱵᱟ? ᱦᱳᱭ᱾ ᱵᱟᱝᱠᱷᱟᱱ ᱱᱮᱛᱮ ᱠᱚ ᱤᱫᱤ ᱠᱮᱭᱟ, ᱵᱟᱢ ᱧᱮᱞ ᱠᱮᱭᱟ ᱢᱮᱱᱠᱷᱟᱱ᱾ ᱵᱷᱟᱹᱜᱤ ᱥᱟᱢᱵᱟᱣᱮ ᱠᱟᱱ ᱛᱟᱦᱮᱸᱫ, ᱩᱱ ᱚᱠᱛᱚ ᱨᱤᱧ ᱧᱮᱞ ᱧᱟᱢ ᱠᱮᱫᱮᱭᱟ᱾ ᱟᱪᱪᱷᱟ, ᱱᱤᱛᱚᱜ ᱤᱧ ᱵᱩᱡᱷᱟᱹᱣ ᱠᱮᱜᱼᱟ᱾ ᱦᱚᱸ᱾ ᱱᱤᱭᱩᱡᱽ ᱠᱚᱨᱮ ᱫᱤᱱ ᱜᱮ ᱮᱢᱮᱜᱼᱟᱭ, ᱜᱤᱫᱽᱨᱟᱹ ᱨᱮ, ᱢᱟᱱᱮ ᱜᱤᱫᱽᱨᱟᱹ ᱠᱚ ᱠᱩᱢᱵᱽᱲᱩᱭᱮᱫ ᱠᱚᱣᱟ, ᱵᱟᱲᱟᱭ ᱠᱮᱜᱼᱟᱢ? ᱜᱤᱫᱽᱨᱟᱹ ᱠᱩᱢᱵᱽᱲᱩ ᱠᱟᱛᱮᱫ ᱱᱩᱠᱩ ᱮᱱᱛᱮᱫ ᱟᱵᱚ ᱱᱩᱠᱩ ᱞᱳᱠᱟᱞ ᱜᱩᱱᱰᱟ᱾ ᱞᱳᱠᱟᱞ ᱜᱩᱱᱰᱟ᱾ ᱢᱟᱱᱮ 1-2 ᱦᱟᱡᱟᱨ ᱛᱮ ᱜᱤᱫᱽᱨᱟᱹ ᱠᱚ ᱠᱩᱢᱵᱽᱲᱩ ᱤᱫᱤ ᱠᱚᱛᱮ, ᱦᱚᱸ, ᱢᱟᱨᱟᱝ ᱫᱚᱞᱟᱞ ᱴᱷᱮᱱ ᱠᱚ ᱟᱹᱠᱷᱨᱤᱧ ᱠᱚᱣᱟ᱾ ᱩᱱᱠᱩ ᱢᱟᱨᱟᱝ ᱫᱚᱞᱟᱞ ᱪᱮᱫ ᱠᱚ ᱪᱤᱠᱟᱹᱭᱟ ᱵᱟᱲᱟᱭᱟᱢ? ᱪᱮᱫ? ᱢᱟᱱᱮ ᱱᱩᱠᱩ ᱜᱤᱫᱽᱨᱟᱹ, ᱦᱚᱸ, ᱢᱮᱫ, ᱦᱟᱨᱴ, ᱠᱤᱰᱱᱤ ᱱᱚᱣᱟ ᱠᱚᱠᱚ ᱚᱰᱚᱠ ᱛᱟᱠᱚ ᱛᱮ ᱠᱳᱴᱤ ᱠᱳᱴᱤ ᱴᱟᱠᱟ ᱛᱮᱠᱚ ᱵᱤᱡᱽᱱᱮᱥᱟ, ᱵᱟᱲᱟᱭ ᱠᱮᱜᱼᱟᱢ? ᱥᱟᱹᱨᱤ ᱥᱮ ᱵᱮᱴᱟ? ᱥᱟᱹᱨᱤ ᱜᱮ᱾ ᱚᱱᱟ ᱠᱷᱟᱹᱛᱤᱨ ᱛᱮ ᱦᱤᱞᱤᱧ ᱞᱟᱹᱭ ᱟᱯᱮ ᱠᱟᱱᱟ, ᱢᱟᱱᱮ ᱟᱢ ᱦᱚᱸᱧ ᱞᱟᱹᱭᱟᱢ ᱠᱟᱱᱟ ᱟᱨ ᱟᱯᱮ ᱱᱚᱣᱟ ᱴᱚᱞᱟ ᱠᱚᱨᱮᱧ ᱞᱟᱹᱭ ᱟᱯᱮ ᱠᱟᱱᱟ᱾ ᱦᱳᱭ, ᱦᱳᱭ᱾ ᱠᱟᱹᱴᱤᱡ ᱠᱟᱹᱴᱤᱡ ᱜᱤᱫᱽᱨᱟᱹ ᱠᱚᱫᱚ ᱛᱩᱱᱠᱷᱤ ᱠᱚᱯᱮ, ᱟᱨ ᱵᱟᱝᱠᱷᱟᱱ ᱱᱚᱝᱠᱟ ᱜᱮ ᱛᱤᱥ ᱠᱚᱨᱮ ᱪᱚᱵᱚᱱ ᱠᱩᱢᱵᱽᱲᱩ ᱟᱫ ᱪᱟᱵᱟ ᱠᱚᱣᱟ᱾ ᱤᱧ ᱡᱩᱫᱤᱧ ᱵᱟᱲᱟᱭ ᱠᱮᱭᱟ ᱠᱷᱟᱱ ᱩᱱᱤ ᱜᱤᱫᱽᱨᱟᱹ ᱠᱩᱢᱵᱽᱲᱩ ᱦᱮᱡ ᱟᱠᱟᱱᱟ ᱢᱮᱱᱛᱮ, ᱟᱜ ᱥᱟᱨᱤᱧ ᱥᱟᱵ ᱟᱹᱜᱩ ᱠᱟᱛᱮ ᱫᱮᱭᱟ ᱨᱮ ᱦᱩᱛᱠᱟᱹᱢᱤᱧ ᱛᱩᱧ ᱠᱮᱭᱟ᱾ ᱭᱟ, ᱤᱧ ᱦᱚᱸ ᱯᱟᱨᱟ ᱵᱟᱹᱧ ᱵᱟᱲᱟᱭᱟ᱾ ᱤᱧ ᱫᱩᱧ ᱢᱮᱱᱟ ᱯᱟᱞᱮᱱ ᱚᱠᱚᱭ ᱪᱚᱝ ᱦᱩᱲᱩ ᱵᱚᱥᱛᱟ ᱤᱫᱤ ᱠᱟᱛᱮ ᱠᱚ ᱪᱟᱞᱟᱜ ᱠᱟᱱᱟ ᱠᱚ, ᱵᱟᱲᱟᱭ ᱠᱮᱭᱟ᱾ ᱟᱨ ᱢᱟᱲᱟᱝ ᱨᱮᱵᱚᱱ ᱵᱟᱲᱟᱭ ᱠᱮᱭᱟ ᱠᱷᱟᱱ ᱩᱱᱤ ᱜᱤᱫᱽᱨᱟᱹ ᱠᱩᱢᱵᱽᱲᱩ ᱠᱟᱱᱟ ᱢᱮᱱᱛᱮ, ᱥᱟᱵ ᱠᱮᱭᱟ ᱵᱚᱱ ᱦᱩᱛᱠᱟᱹᱢᱤ᱾ ᱭᱟ, ᱩᱱᱤ ᱢᱟᱲᱟᱝ ᱠᱩᱫᱟᱹ ᱥᱟᱵ ᱠᱟᱛᱮ ᱚᱫᱷᱟ ᱦᱩᱭ ᱠᱚᱜᱼᱟ ᱦᱩᱱᱟᱹᱝ᱾ ᱡᱟᱦᱟᱸ ᱞᱮᱠᱟ ᱛᱮᱜᱮ ᱥᱟᱵ ᱠᱟᱛᱮ ᱯᱩᱨᱟᱹ᱾ ᱦᱳᱭ᱾ ᱦᱳᱭ ᱵᱮᱴᱟ, ᱦᱳᱭ, ᱴᱷᱤᱠ ᱠᱟᱛᱷᱟ ᱵᱤᱱ ᱞᱟᱹᱭ ᱠᱟᱜᱼᱟ᱾ ᱟᱨ ᱟᱞᱮ ᱢᱟ ᱚᱲᱟᱜ ᱨᱮ ᱛᱟᱦᱮᱱ ᱦᱚᱲ, ᱪᱤᱠᱟᱹᱢ ᱵᱟᱲᱟᱭᱟ? ᱟᱯᱮ ᱫᱚ ᱫᱤᱥᱚᱢ ᱫᱤᱥᱚᱢ ᱯᱮ ᱫᱟᱬᱟ ᱟᱠᱟᱫ ᱛᱮ ᱡᱚᱛᱚ ᱠᱷᱚᱵᱚᱨ ᱯᱮ ᱵᱟᱲᱟᱭᱟ᱾ ᱟᱪᱪᱷᱟ, ᱴᱷᱤᱠ ᱜᱮᱭᱟ, ᱱᱤᱭᱟᱹ ᱯᱚᱨᱮ ᱫᱚ ᱤᱧ ᱫᱚ ᱜᱤᱫᱽᱨᱟᱹ ᱠᱚᱫᱚᱧ ᱛᱩᱱᱠᱷᱤ ᱠᱚᱣᱟ ᱟᱨ ᱫᱮᱞᱟ ᱵᱚ ᱚᱲᱟᱜ ᱵᱚ ᱨᱩᱣᱟᱹᱲ ᱞᱮᱱ ᱜᱮ ᱱᱩᱭ ᱜᱤᱫᱽᱨᱟᱹ ᱤᱫᱤ ᱠᱟᱛᱮ᱾